ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢ ᱤᱧ ᱵᱟᱲᱟᱭ ᱦᱚᱪᱚᱭᱮᱫ ᱵᱚᱱᱟ, ᱤᱧ ᱜᱮ ᱵᱩᱨᱩ ᱞᱩᱠᱩᱭ ᱠᱤᱥᱠᱩ᱾ ᱥᱟᱱᱟᱢ ᱠᱚᱜᱮ ᱱᱟᱯᱟᱭ ᱵᱟᱲᱟ ᱜᱮᱭᱟᱵᱚᱱ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱱᱤᱛᱟᱜ ᱠᱷᱚᱵᱚᱨ ᱨᱮᱱᱟᱜ ᱦᱮᱰᱞᱟᱭᱤᱱ ᱫᱚ ᱦᱩᱭᱩᱜ ᱠᱟᱱᱟ᱾ ᱵᱤᱨᱵᱷᱩᱢ ᱡᱮᱞᱟ ᱨᱮᱱᱟᱜ ᱰᱮᱣᱪᱟ ᱯᱟᱪᱟᱢᱤ ᱠᱚᱭᱞᱟ ᱠᱷᱟᱹᱫᱽ ᱤᱫᱤ ᱠᱟᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱜᱟᱞᱚᱪ ᱟᱠᱷᱲᱟ᱾ ᱨᱟᱵᱟᱝ ᱫᱤᱱᱟᱹᱢ ᱡᱩᱫᱟᱹ ᱦᱮᱲᱮᱢ ᱥᱤᱵᱤᱞ ᱠᱷᱤᱡᱩᱨ ᱨᱟᱥᱟ, ᱠᱷᱤᱡᱩᱨ ᱜᱩᱲ ᱧᱩ ᱡᱚᱢ ᱜᱮ ᱥᱟᱱᱟᱣᱟ᱾ ᱡᱟᱦᱟᱸ ᱨᱮᱜᱮ ᱠᱚᱭᱞᱟ ᱠᱷᱟᱹᱫᱽ ᱥᱮ ᱥᱚᱨᱠᱟᱨᱤ ᱯᱨᱚᱠᱚᱞᱯᱚ, ᱚᱸᱰᱮ ᱜᱮ ᱟᱹᱫᱤᱵᱟᱹᱥᱤ ᱠᱚᱣᱟᱜ ᱜᱤᱨᱟᱹᱵᱟᱹᱥᱤ᱾ ᱦᱟᱞᱮ ᱜᱮ ᱱᱚᱝᱠᱟᱱ ᱢᱤᱫ ᱪᱤᱛᱟᱹᱨ ᱧᱮᱞᱚᱜᱚᱜ ᱠᱟᱱᱟ᱾ ᱢᱤᱫ ᱠᱟᱛᱷᱟ ᱛᱮᱜᱮ ᱵᱩᱡᱷᱟᱹᱜᱼᱟ, ᱫᱮᱣᱪᱟ ᱯᱟᱪᱟᱢᱤ ᱠᱚᱭᱞᱟ ᱠᱷᱟᱹᱫᱽ᱾ ᱟᱹᱰᱤ ᱜᱟᱱ ᱡᱟᱭᱜᱟ ᱠᱚᱨᱮ ᱜᱮ ᱧᱮᱞ ᱟᱠᱟᱱᱟ ᱱᱚᱝᱠᱟᱱ ᱪᱤᱛᱟᱹᱨ, ᱠᱚᱭᱞᱟ ᱠᱷᱟᱹᱫᱽ ᱥᱮ ᱥᱚᱨᱠᱟᱨᱤ ᱯᱨᱚᱠᱚᱞᱯᱚ ᱦᱩᱭ ᱟᱠᱟᱱᱟ ᱴᱚᱴᱷᱟ ᱠᱚᱨᱮᱱᱟᱜ᱾ ᱠᱟᱹᱢᱤ ᱮᱛᱚᱦᱚᱵ ᱢᱟᱲᱟᱝ ᱚᱠᱟ ᱠᱟᱛᱷᱟ ᱥᱮ ᱯᱮᱠᱮᱡᱽ ᱨᱮᱱᱟᱜ ᱠᱟᱛᱷᱟ ᱨᱚᱲᱚᱜᱚᱜᱼᱟ, ᱚᱱᱟ ᱫᱚ ᱵᱟᱝ ᱯᱩᱨᱟᱹᱜᱼᱟ᱾ ᱯᱩᱱᱚᱨᱵᱟᱥᱚᱱ ᱧᱟᱢ ᱠᱟᱛᱮ ᱨᱮᱦᱚᱸ ᱟᱯᱱᱟᱨ ᱡᱟᱭᱜᱟ ᱫᱚ ᱵᱟᱝ ᱦᱩᱭᱩᱜᱼᱟ᱾ ᱴᱷᱤᱠ ᱥᱟᱺᱦᱤᱡ ᱛᱮ ᱧᱮᱞ ᱞᱮᱱᱠᱷᱟᱱ ᱥᱚᱨᱠᱟᱨᱤ ᱡᱟᱭᱜᱟ ᱥᱮ OCP ᱡᱟᱭᱜᱟ ᱪᱮᱛᱟᱱ ᱨᱮ ᱛᱟᱦᱮᱱ ᱦᱩᱭᱩᱜ ᱠᱟᱱ ᱛᱟᱠᱚᱣᱟ᱾ ᱚᱠᱛᱚ ᱱᱟᱹᱯᱤᱛ ᱨᱮ ᱚᱸᱰᱮ ᱠᱷᱚᱱ ᱠᱚ ᱚᱪᱚᱜ ᱦᱚᱪᱚᱣᱟᱜᱼᱟ᱾ ᱯᱩᱱᱚᱨᱵᱟᱥᱚᱱ ᱧᱟᱢ ᱠᱟᱛᱮ ᱦᱚᱸ ᱥᱩᱠ ᱫᱚ ᱚᱦᱚᱢ ᱛᱟᱦᱮᱸ ᱠᱚᱜᱼᱟ᱾ ᱫᱮᱣᱪᱟ ᱯᱟᱪᱟᱢᱤ ᱮᱞᱟᱠᱟ ᱨᱮᱱ ᱦᱚᱲ ᱦᱚᱯᱚᱱ ᱠᱚ ᱛᱟᱨᱟᱞ ᱵᱟᱥᱟᱞ ᱪᱟᱵᱟ ᱟᱠᱟᱱᱟ ᱠᱚ, ᱪᱮᱫ ᱠᱚ ᱪᱮᱠᱟᱭᱟ ᱵᱟᱝ ᱠᱚ ᱵᱩᱡᱷᱟᱹᱣ ᱛᱤᱭᱳᱜ ᱫᱟᱲᱮᱭᱟᱜ ᱠᱟᱱᱟ᱾ ᱟᱨᱦᱚᱸ ᱡᱟᱦᱟᱸ ᱠᱚᱨᱮ ᱠᱚᱭᱞᱟ ᱠᱷᱟᱹᱫᱽ ᱥᱮ ᱥᱚᱨᱠᱟᱨᱤ ᱯᱨᱚᱠᱚᱞᱯᱚ ᱦᱩᱭ ᱟᱠᱟᱱᱟ, ᱚᱱᱟ ᱠᱚᱨᱮᱱᱟᱜ ᱦᱩᱭ ᱟᱠᱟᱱ ᱪᱤᱛᱟᱹᱨ ᱧᱮᱞ ᱠᱟᱛᱮ ᱵᱚᱛᱚᱨ ᱠᱚ ᱵᱩᱡᱮᱫ ᱠᱟᱱᱟ᱾ ᱮᱢ ᱟᱠᱟᱱ ᱠᱟᱛᱷᱟ ᱵᱟᱝ ᱥᱟᱹᱨᱤ ᱟᱠᱟᱱᱟ, ᱱᱚᱰᱮ ᱦᱚᱸ ᱚᱱᱠᱟᱱ ᱪᱤᱛᱟᱹᱨ ᱥᱮ ᱜᱷᱚᱴᱚᱱᱟ ᱵᱟᱝ ᱦᱩᱭ ᱫᱚᱲᱦᱟᱜᱼᱟ ᱛᱚ? ᱪᱟᱞᱟᱣᱮᱱ 8 ᱰᱤᱥᱮᱢᱵᱚᱨ 2021 ᱦᱤᱞᱳᱜ ᱢᱚᱦᱚᱢᱢᱚᱫᱽ ᱵᱟᱡᱟᱨ ᱴᱩᱨᱠᱩ ᱦᱟᱸᱥᱫᱟ ᱞᱚᱵᱥᱟ ᱦᱮᱢᱵᱨᱚᱢ ᱠᱚᱢᱤᱭᱩᱱᱤᱴᱤ ᱦᱚᱞ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱫᱮᱣᱪᱟ ᱯᱟᱪᱟᱢᱤ ᱠᱚᱭᱞᱟ ᱠᱷᱟᱹᱫᱽ ᱤᱫᱤ ᱠᱟᱛᱮ ᱢᱤᱫ ᱜᱟᱞᱚᱪ ᱟᱠᱷᱲᱟ ᱟᱨᱟᱢ ᱞᱮᱱᱟ᱾ ᱚᱱᱟ ᱜᱟᱞᱚᱪ ᱟᱠᱷᱲᱟ ᱨᱮ ᱢᱚᱦᱚᱞ ᱨᱮᱱ ᱟᱹᱰᱤᱜᱟᱱ ᱥᱩᱥᱟᱹᱨᱤᱭᱟᱹ ᱠᱚ ᱥᱮᱴᱮᱨ ᱛᱟᱦᱮᱸ ᱞᱮᱱᱟ᱾ ᱵᱤᱨᱵᱷᱩᱢ ᱡᱮᱞᱟ ᱯᱟᱨᱜᱟᱱᱟ ᱜᱷᱟᱥᱤᱨᱟᱢ ᱦᱮᱢᱵᱨᱚᱢ ᱞᱟᱹᱭ ᱠᱮᱫᱟ᱾ ᱛᱤᱦᱤᱧ ᱡᱟᱦᱟᱸ ᱜᱟᱞᱢᱟᱨᱟᱣ ᱯᱮ ᱫᱚᱦᱚ ᱞᱮᱫ ᱱᱚᱣᱟ ᱠᱚᱢᱤᱭᱩᱱᱤᱴᱤ ᱦᱚᱞ ᱨᱮ, ᱪᱮᱫ ᱠᱚ ᱵᱟᱠᱷᱨᱟ ᱯᱮ ᱫᱚᱦᱚ ᱞᱮᱫᱟ? ᱛᱤᱦᱤᱧ ᱡᱟᱦᱟᱸ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱤᱨᱵᱷᱩᱢ ᱡᱮᱞᱟ ᱪᱟᱸᱜᱟ ᱠᱷᱚᱱ ᱡᱟᱦᱟᱸ ᱫᱮᱣᱪᱟ ᱯᱟᱪᱟᱢᱤ ᱠᱚᱭᱞᱟ ᱠᱷᱚᱱᱤ ᱤᱫᱤ ᱠᱟᱛᱮ ᱡᱟᱦᱟᱸ ᱚᱱᱟ ᱮᱞᱟᱠᱟ ᱨᱮ ᱦᱮᱸᱫᱮ ᱨᱤᱢᱤᱞ ᱜᱩᱨᱞᱟᱹᱣ ᱵᱟᱲᱟᱭ ᱠᱟᱱ, ᱚᱱᱟ ᱠᱚ ᱩᱭᱦᱟᱹᱨ ᱠᱟᱛᱮ ᱜᱮ ᱟᱹᱰᱤ ᱢᱩᱦᱤᱢ ᱫᱚᱥᱟ ᱨᱮ ᱦᱮᱱᱟᱜ ᱞᱮᱭᱟ ᱥᱮ ᱚᱱᱟ ᱮᱞᱟᱠᱟ ᱠᱚ ᱧᱩᱨ ᱫᱟᱲᱮᱭᱟᱜᱼᱟ, ᱚᱱᱟ ᱠᱚ ᱩᱭᱦᱟᱹᱨ ᱵᱷᱟᱵᱽᱱᱟ ᱠᱟᱛᱮ ᱜᱮ ᱵᱤᱨᱵᱷᱩᱢ ᱡᱮᱞᱟ ᱨᱮᱱ ᱡᱟᱦᱟᱸ ᱛᱤᱱᱟᱹᱜ ᱜᱮ ᱜᱟᱹᱠᱷᱩᱲᱤᱭᱟᱱ ᱪᱟᱹᱠᱨᱤᱭᱟᱱ ᱵᱩᱫᱽᱫᱷᱤᱡᱤᱵᱤ ᱦᱮᱱᱟᱜ ᱠᱚᱣᱟ, ᱩᱱᱠᱩ ᱟᱛᱮᱫ ᱩᱱᱠᱩᱣᱟᱜ ᱢᱚᱛᱟᱢᱚᱛ ᱞᱮ ᱦᱟᱛᱟᱣ ᱠᱮᱫᱟ ᱡᱮ ᱛᱤᱦᱤᱧ ᱩᱱᱠᱩ ᱚᱱᱟ ᱮᱞᱟᱠᱟ ᱨᱮᱱ ᱦᱚᱲ ᱛᱤᱦᱤᱧ ᱚᱠᱟ ᱞᱮᱠᱟ ᱵᱚᱱ ᱫᱩᱜ ᱫᱟᱨᱟᱢ ᱠᱚᱣᱟ᱾ ᱛᱤᱦᱤᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱡᱟᱦᱟᱸ ᱢᱟᱹᱡᱷᱤ ᱯᱟᱨᱜᱟᱱᱟ ᱦᱚᱨᱟ ᱞᱮᱠᱟᱛᱮ ᱛᱤᱦᱤᱧ ᱚᱱᱟ ᱮᱞᱟᱠᱟᱛᱮ, ᱚᱱᱟ ᱮᱞᱟᱠᱟ ᱨᱮᱱ ᱦᱚᱲ ᱦᱚᱯᱚᱱ ᱵᱟᱠᱚ ᱪᱟᱞᱟᱜ ᱠᱟᱱᱟ᱾ ᱢᱮᱱᱠᱷᱟᱱ ᱛᱤᱦᱤᱧ ᱡᱮ ᱵᱷᱟᱵᱽᱛᱮ ᱟᱛᱳ ᱴᱚᱞᱟ ᱨᱮᱱ ᱦᱚᱲ ᱟᱠᱚ ᱠᱚ ᱦᱤᱨᱤᱡ ᱯᱟᱹᱥᱤᱨ ᱟᱠᱟᱱᱟ ᱠᱚ, ᱦᱟᱹᱴᱤᱧ ᱟᱠᱟᱱᱟ ᱠᱚ, ᱚᱱᱟᱛᱮ ᱵᱚᱛᱚᱨ ᱵᱩᱡᱷᱟᱹᱜ ᱠᱟᱱᱟ᱾ ᱛᱤᱦᱤᱧ ᱚᱠᱟ ᱰᱟᱦᱟᱨ ᱞᱮ ᱥᱟᱵᱟ, ᱛᱮᱦᱮᱧ ᱥᱚᱨᱠᱟᱨᱮ ᱞᱟᱹᱭᱮᱫᱟ ᱵᱟᱝᱢᱟ ᱟᱭᱟᱜ ᱚᱸᱰᱮ 1000 ᱮᱠᱚᱨ ᱡᱟᱭᱜᱟ ᱦᱮᱱᱟᱜᱼᱟ, ᱯᱷᱚᱨᱮᱥᱴ ᱞᱮᱱᱰ ᱦᱮᱱᱟᱜᱼᱟ 309 ᱮᱠᱚᱨ, ᱵᱟᱫ ᱵᱟᱹᱠᱤ ᱦᱮᱱᱟᱜᱼᱟ ᱟᱭᱟᱜ ᱵᱷᱮᱥᱴ ᱞᱮᱱᱰ᱾ ᱚᱱᱟ ᱪᱮᱛᱟᱱ ᱨᱮ ᱮᱦᱚᱵᱟ᱾ ᱥᱚᱨᱠᱟᱨᱮ ᱢᱮᱱᱫᱟ, ᱵᱟᱝ, ᱟᱹᱫᱤᱵᱟᱹᱥᱤ ᱠᱚᱣᱟᱜ ᱡᱟᱭᱜᱟ ᱡᱳᱨ ᱠᱚᱨᱮ ᱵᱟᱹᱧ ᱦᱟᱛᱟᱣᱟ᱾ ᱢᱮᱱᱠᱷᱟᱱ ᱛᱮᱦᱮᱧ ᱡᱩᱫᱤ ᱟᱭᱟᱜ 1000 ᱮᱠᱚᱨ ᱡᱟᱭᱜᱟ ᱪᱮᱛᱟᱱ ᱨᱮ ᱡᱩᱫᱤ ᱮᱦᱚᱵᱟ, ᱢᱮᱱᱠᱷᱟᱱ ᱚᱱᱟ ᱮᱞᱟᱠᱟ ᱨᱮᱱ ᱦᱚᱲ ᱦᱚᱯᱚᱱᱟᱜ ᱫᱚᱥᱟ ᱪᱮᱫ ᱦᱩᱭᱩᱜᱼᱟ? ᱚᱱᱟ ᱠᱚ ᱩᱭᱦᱟᱹᱨ ᱵᱷᱟᱵᱽᱱᱟ ᱫᱚᱦᱚ ᱠᱟᱛᱮᱫ ᱜᱮ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱱ ᱵᱤᱨᱵᱷᱩᱢ ᱨᱮᱱ ᱡᱟᱦᱟᱸ ᱛᱤᱱᱟᱹᱜ ᱜᱟᱹᱠᱷᱩᱲᱤᱭᱟᱹ, ᱪᱟᱹᱠᱨᱤᱡᱤᱵᱤ, ᱵᱩᱫᱽᱫᱷᱤᱡᱤᱵᱤ ᱠᱚ ᱱᱤᱭᱟᱹ ᱢᱤᱫᱴᱟᱝ ᱜᱟᱞᱢᱟᱨᱟᱣ ᱟᱠᱷᱲᱟ ᱞᱮ ᱥᱟᱯᱲᱟᱣ ᱞᱮᱫᱟ ᱢᱚᱦᱚᱱᱫᱚ ᱵᱟᱡᱟᱨ ᱴᱩᱨᱠᱩ ᱦᱟᱸᱥᱫᱟ ᱠᱚᱢᱤᱭᱩᱱᱤᱴᱤ ᱦᱚᱞ ᱨᱮ᱾ ᱱᱚᱣᱟ ᱜᱟᱞᱢᱟᱨᱟᱣ ᱨᱮᱭᱟᱜ ᱥᱟᱛᱟᱢ ᱫᱚ ᱛᱟᱦᱮᱸ ᱠᱟᱱᱟ ᱵᱤᱨᱵᱷᱩᱢ ᱡᱮᱞᱟ ᱨᱮ ᱦᱮᱱᱟᱜ ᱫᱮᱣᱪᱟ ᱯᱟᱪᱟᱢᱤ ᱠᱚᱭᱞᱟ ᱠᱷᱚᱱᱤ ᱤᱫᱤ ᱠᱟᱛᱮᱫ᱾ ᱱᱚᱣᱟ ᱠᱚᱭᱞᱟ ᱠᱷᱚᱱᱤ ᱤᱫᱤ ᱠᱟᱛᱮᱫ ᱟᱹᱰᱤ ᱢᱟᱨᱟᱝ ᱢᱩᱦᱤᱢ ᱫᱚᱥᱟ ᱨᱮ ᱦᱚᱲ ᱠᱚ ᱧᱩᱨᱩᱜᱼᱟ, ᱚᱱᱟ ᱞᱮ ᱩᱭᱦᱟᱹᱨ ᱵᱷᱟᱵᱽᱱᱟ ᱠᱮᱫᱟ᱾ ᱛᱮᱦᱮᱧ ᱱᱚᱜᱼᱚ ᱱᱟ ᱩᱭᱦᱟᱹᱨ ᱵᱷᱟᱵᱽᱱᱟ ᱫᱚᱦᱚ ᱠᱟᱛᱮᱫ ᱜᱮ ᱛᱮᱦᱮᱧ ᱞᱮ ᱜᱚᱴᱟ ᱠᱮᱫᱟ ᱡᱮ ᱟᱵᱚ ᱪᱮᱫ ᱰᱟᱦᱟᱨ ᱵᱚᱱ ᱥᱟᱵᱟ᱾ ᱛᱮᱦᱮᱧ ᱥᱚᱨᱠᱟᱨ ᱡᱟᱦᱟᱸᱭ ᱜᱷᱳᱥᱚᱱᱟᱭᱮᱫᱟ ᱵᱟᱝᱢᱟ ᱚᱸᱰᱮ 1000 ᱮᱠᱚᱨ ᱡᱩᱢᱤ ᱦᱮᱱᱟᱜ ᱛᱟᱭᱟ, ᱛᱮᱦᱮᱧ 1000 ᱮᱠᱚᱨ ᱡᱟᱭᱜᱟ ᱡᱩᱫᱤ ᱦᱮᱱᱟᱜ ᱛᱟᱭ, ᱛᱟᱦᱚᱞᱮ ᱚᱱᱟ ᱮᱞᱟᱠᱟ ᱨᱮ ᱡᱩᱫᱤ ᱠᱷᱩᱞᱟᱹᱣ ᱞᱮᱠᱷᱟᱡ, ᱛᱮᱦᱮᱧ ᱚᱱᱟ ᱮᱞᱟᱠᱟ ᱨᱮᱱ ᱦᱚᱲᱟᱜ ᱪᱮᱫ ᱦᱟᱞᱚᱛ ᱫᱚᱥᱟ ᱦᱩᱭᱩᱜᱼᱟ? ᱯᱷᱚᱨᱮᱥᱴ ᱞᱮᱱᱰ ᱦᱮᱱᱟᱜᱼᱟ 309 ᱮᱠᱚᱨ ᱡᱟᱭᱜᱟ, ᱵᱟᱫ ᱵᱟᱹᱠᱤ ᱵᱷᱮᱥᱴ ᱞᱮᱱᱰ ᱦᱮᱱᱟᱜᱼᱟ᱾ ᱱᱚᱣᱟ ᱠᱚ ᱡᱟᱭᱜᱟ ᱨᱮ ᱪᱮᱛᱟᱱ ᱨᱮ ᱮᱦᱚᱵᱟ, ᱢᱮᱱᱠᱷᱟᱱ ᱛᱮᱦᱮᱧ ᱚᱱᱟ ᱮᱞᱟᱠᱟ ᱨᱮᱱ ᱦᱚᱲ ᱦᱚᱯᱚᱱ ᱩᱱᱠᱩᱣᱟᱜ ᱪᱮᱫ ᱦᱟᱞᱚᱛ ᱫᱚᱥᱟ ᱦᱩᱭᱩᱜᱼᱟ? ᱛᱮᱦᱮᱧ 800 ᱯᱷᱩᱴ ᱞᱟᱛᱟᱨ ᱨᱮ ᱠᱚᱭᱞᱟ ᱦᱮᱱᱟᱜᱼᱟ, ᱚᱸᱰᱮ ᱠᱷᱚᱱ ᱠᱚᱭᱞᱟ ᱡᱩᱫᱤ ᱨᱟᱠᱟᱵᱟ, ᱡᱟᱭᱜᱟ ᱠᱚ ᱥᱟᱵ ᱫᱚᱦᱚᱭᱟ, ᱢᱮᱱᱠᱷᱟᱱ ᱫᱟᱜ ᱫᱚ ᱵᱟᱠᱚ ᱥᱟᱵ ᱫᱚᱦᱚ ᱫᱟᱲᱮᱭᱟᱜᱼᱟ᱾ ᱱᱚᱣᱟ ᱠᱚ ᱩᱭᱦᱟᱹᱨ ᱵᱷᱟᱵᱽᱱᱟ ᱫᱚᱦᱚ ᱠᱟᱛᱮᱫ ᱜᱮ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱟᱦᱟᱸ ᱵᱩᱫᱽᱫᱷᱤᱡᱤᱵᱤ ᱥᱮ ᱜᱟᱹᱠᱷᱩᱲᱤᱭᱟᱹ ᱠᱚᱣᱟᱜ ᱡᱟᱦᱟᱸ ᱠᱟᱛᱷᱟ ᱞᱮ ᱦᱟᱞᱟᱝ ᱛᱩᱢᱟᱹᱞ ᱧᱟᱢ ᱠᱮᱫᱟ, ᱚᱱᱟᱜᱮ ᱛᱮᱦᱮᱧ ᱚᱱᱟ ᱮᱞᱟᱠᱟ ᱨᱮᱱ ᱦᱚᱲ ᱥᱚᱸᱜᱮ ᱟᱨᱚ ᱞᱮ ᱫᱩᱲᱩᱵ ᱧᱟᱯᱟᱢᱟ᱾ ᱜᱟᱯᱟ 10 ᱛᱟᱹᱨᱤᱠᱷ ᱫᱮᱣᱟᱱᱜᱚᱸᱡᱽ ᱨᱮ ᱜᱟᱞᱢᱟᱨᱟᱣ ᱞᱮ ᱥᱟᱯᱲᱟᱣ ᱟᱠᱟᱫᱟ᱾ ᱚᱱᱟ ᱮᱞᱟᱠᱟ ᱨᱮᱱ ᱢᱟᱹᱡᱷᱤ ᱵᱟᱵᱟ ᱠᱚ ᱱᱤᱭᱮ, ᱚᱱᱟ ᱮᱞᱟᱠᱟ ᱨᱮᱱ ᱢᱟᱹᱡᱷᱤ ᱵᱟᱵᱟ, ᱥᱩᱥᱟᱹᱨᱤᱭᱟᱹ ᱠᱚ, ᱜᱟᱹᱠᱷᱩᱲᱤᱭᱟᱹ ᱠᱚ ᱟᱨᱚ ᱪᱮᱫ ᱠᱚ ᱞᱟᱹᱭ ᱮᱫᱟ, ᱚᱱᱟ ᱥᱟᱶᱛᱮ ᱟᱨᱚ ᱯᱚᱱᱚᱛ ᱨᱮ ᱡᱟᱦᱟᱸ ᱜᱟᱞᱢᱟᱨᱟᱣ ᱨᱮᱱᱟᱜ 12 ᱛᱟᱹᱨᱤᱠᱷ, ᱚᱱᱟ 12 ᱛᱟᱹᱨᱤᱠᱷ ᱨᱮ ᱱᱚᱣᱟ ᱨᱮᱱᱟᱜ ᱠᱟᱛᱷᱟ ᱥᱮ ᱱᱚᱰᱮ ᱦᱟᱞᱚᱛ ᱫᱚᱥᱟ ᱠᱟᱛᱷᱟ ᱞᱮ ᱥᱮᱴᱮᱨᱟ᱾ ᱱᱚᱣᱟ ᱠᱚ ᱛᱮᱦᱮᱧ ᱵᱟᱞᱮ ᱞᱟᱹᱭ ᱫᱟᱲᱮᱭᱟᱜ ᱠᱟᱱᱟ ᱟᱞᱮ ᱪᱮᱫ ᱞᱮ ᱪᱤᱠᱟᱹᱭᱟ, ᱢᱮᱱᱠᱷᱟᱱ ᱛᱚᱦᱟᱸ ᱚᱱᱟ ᱠᱚ ᱫᱤᱥᱚᱢ ᱦᱚᱲ ᱴᱷᱮᱱ ᱞᱮ ᱥᱟᱢᱟᱝ ᱠᱮᱫᱟ ᱡᱮ ᱱᱚᱰᱮᱱᱟᱜ ᱦᱚᱲ ᱦᱚᱯᱚᱱ ᱟᱹᱰᱤ ᱦᱟᱹᱴᱤᱧ ᱨᱮᱠᱚ ᱦᱟᱹᱴᱤᱧ ᱠᱟᱱᱟ᱾ ᱢᱤᱫᱴᱟᱝ ᱫᱚ ᱨᱚᱵᱤᱱ ᱜᱩᱨᱩ ᱜᱟᱶᱛᱟ, ᱢᱤᱫᱴᱟᱝ ᱫᱚ ᱥᱩᱱᱤᱞ ᱜᱩᱨᱩ ᱜᱟᱶᱛᱟ, ᱢᱤᱫᱴᱟᱝ ᱫᱚ ᱥᱟᱥᱚᱠ ᱫᱚᱞ, ᱢᱤᱫᱴᱟᱝ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱩᱱᱟᱹᱜ ᱛᱮᱞᱮ ᱦᱟᱹᱴᱤᱧ ᱟᱠᱟᱱ ᱠᱷᱟᱹᱛᱤᱨ ᱱᱚᱰᱮ ᱫᱟᱲᱮ ᱦᱚᱸ ᱦᱟᱹᱴᱤᱧ ᱟᱠᱟᱱᱟ᱾ ᱚᱱᱟ ᱩᱭᱦᱟᱹᱨ ᱵᱷᱟᱵᱽᱱᱟ ᱠᱟᱛᱮᱫ ᱜᱮ ᱛᱮᱦᱮᱧ ᱟᱞᱮ ᱞᱮ ᱜᱚᱴᱟᱣ ᱟᱠᱟᱫᱟ, ᱚᱱᱟ ᱮᱞᱟᱠᱟ ᱨᱮᱱ ᱦᱚᱲ ᱦᱚᱯᱚᱱ ᱵᱚᱱ ᱠᱩᱞᱤ ᱠᱚᱣᱟ ᱥᱮ ᱵᱚᱱ ᱫᱩᱲᱩᱵ ᱧᱟᱯᱟᱢᱟ᱾ ᱫᱩᱲᱩᱵ ᱧᱟᱯᱟᱢ ᱠᱟᱛᱮ ᱡᱟ ᱥᱟᱞᱟ ᱜᱚᱴᱟᱜᱼᱟ, ᱚᱱᱠᱟ ᱞᱮᱠᱟᱜᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱞᱮ ᱞᱟᱦᱟᱜᱼᱟ᱾ ᱡᱮᱦᱮᱛᱩ ᱱᱚᱣᱟ ᱫᱚ ᱥᱟᱢᱟᱡᱤᱠ ᱥᱚᱝᱜᱚᱴᱷᱚᱱ ᱠᱟᱱᱟ, ᱟᱹᱫᱤᱵᱟᱹᱥᱤ ᱠᱚᱣᱟᱜ ᱡᱩᱢᱤᱫ ᱠᱟᱱᱟ᱾ ᱱᱚᱣᱟ ᱮᱞᱟᱠᱟ ᱨᱮᱱ ᱦᱚᱲ ᱠᱚ ᱟᱞᱚ ᱠᱚ ᱫᱷᱳᱠᱟᱜ ᱢᱟ, ᱟᱞᱚ ᱠᱚ ᱮᱲᱮᱜ ᱢᱟ, ᱚᱫᱷᱤᱠᱟᱨ ᱠᱚ ᱟᱞᱚ ᱠᱚ ᱵᱚᱧᱪᱤᱛᱚᱜ ᱢᱟ, ᱱᱚᱣᱟ ᱞᱟᱹᱜᱤᱫ ᱞᱟᱜᱟᱛᱟᱨ ᱜᱮ ᱟᱱᱫᱳᱞᱚᱱ ᱨᱮ ᱦᱮᱱᱟᱭᱟ, ᱯᱚᱨᱚᱵᱚᱨᱛᱤ ᱨᱮᱦᱚᱸ ᱟᱱᱫᱳᱞᱚᱱ ᱨᱮ ᱪᱟᱞᱟᱜᱼᱟ᱾ ᱫᱤᱭᱮ ᱛᱟᱦᱚᱞᱮ ᱟᱢ ᱫᱚ ᱚᱠᱟ ᱤᱭᱟᱹ ᱠᱷᱚᱱᱮᱢ ᱤᱭᱟᱹᱭᱮᱫᱟ ᱱᱚᱣᱟ ᱫᱚ? ᱤᱧᱟᱹᱜ ᱧᱩᱛᱩᱢ ᱫᱚ ᱜᱷᱟᱥᱤᱨᱟᱢ ᱦᱮᱢᱵᱨᱚᱢ, ᱤᱧ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱡᱮᱞᱟ ᱯᱟᱨᱜᱟᱱᱟ᱾ ᱵᱷᱟᱨᱚᱛ ᱫᱤᱥᱚᱢ ᱨᱮᱭᱟᱜ ᱯᱚᱥᱪᱤᱢ ᱵᱟᱝᱞᱟ ᱯᱚᱱᱚᱛ ᱨᱮᱱᱟᱜ ᱡᱚᱛᱚᱢ ᱡᱮᱞᱟ ᱥᱮ ᱦᱚᱱᱚᱛ ᱠᱚᱨᱮ ᱜᱮ ᱱᱚᱝᱠᱟᱱ ᱪᱤᱛᱟᱹᱨ ᱧᱮᱞ ᱧᱟᱢᱚᱜᱼᱟ᱾ ᱠᱷᱮᱡᱩᱨ ᱫᱟᱨᱮ ᱨᱮ ᱴᱷᱤᱞᱤ ᱥᱮ ᱪᱩᱠᱟᱹᱜ ᱟᱨ ᱚᱱᱟ ᱴᱷᱤᱞᱤ ᱪᱩᱠᱟᱹᱜ ᱨᱮᱜᱮ ᱠᱷᱮᱡᱩᱨ ᱨᱟᱥᱟ ᱡᱚᱨᱚ ᱡᱟᱣᱨᱟᱜᱼᱟ᱾ ᱠᱷᱮᱡᱩᱨ ᱨᱟᱥᱟ ᱢᱟ ᱦᱚᱲ ᱠᱚ ᱧᱩᱭ ᱜᱮ, ᱠᱷᱮᱡᱩᱨ ᱨᱟᱥᱟ ᱠᱷᱚᱱ ᱜᱮ ᱛᱮᱭᱟᱨᱚᱜᱼᱟ ᱠᱷᱮᱡᱩᱨ ᱜᱩᱲ, ᱛᱟᱹᱲᱤ᱾ ᱚᱠᱚᱭ ᱚᱠᱟᱭ ᱠᱩᱥᱤᱭᱟᱜᱼᱟ, ᱩᱱᱤ ᱫᱚ ᱚᱱᱟ ᱜᱮᱭ ᱡᱚᱢᱟᱭ, ᱧᱩᱭᱟᱭ᱾ ᱨᱟᱵᱟᱝ ᱦᱮᱡ ᱞᱮᱱᱠᱷᱟᱱ ᱜᱮ ᱠᱷᱮᱡᱩᱨ ᱫᱟᱨᱮ ᱠᱷᱚᱱ ᱨᱟᱥᱟ ᱥᱮ ᱨᱚᱥ ᱡᱚᱨᱚᱜᱼᱟ᱾ ᱨᱟᱵᱟᱝ ᱢᱮᱱᱮᱫ ᱜᱮ ᱠᱷᱮᱡᱩᱨ ᱨᱟᱥᱟ, ᱠᱷᱮᱡᱩᱨ ᱜᱩᱲ᱾ ᱥᱮᱛᱟᱜ ᱥᱮᱛᱟᱜ ᱟᱸᱜᱟ ᱢᱟᱨᱥᱟᱞ ᱛᱚᱨᱟ ᱜᱮ ᱧᱩᱧᱩ ᱥᱟᱱᱟᱣᱟ ᱠᱷᱮᱡᱩᱨ ᱨᱟᱥᱟ᱾ ᱠᱷᱮᱡᱩᱨ ᱨᱟᱥᱟ ᱫᱚ ᱨᱟᱵᱟᱝ ᱚᱠᱛᱚ ᱜᱮ ᱧᱟᱢᱚᱜᱼᱟ᱾ ᱠᱷᱮᱡᱩᱨ ᱨᱟᱥᱟ ᱟᱨ ᱠᱷᱮᱡᱩᱨ ᱜᱩᱲ ᱫᱚ ᱡᱚᱛᱚ ᱢᱟᱹᱱᱢᱤ ᱜᱮᱠᱚ ᱧᱩᱭᱟ ᱟᱨ ᱠᱷᱮᱡᱩᱨ ᱜᱩᱲ ᱠᱚ ᱡᱚᱢᱟ᱾ ᱨᱟᱵᱟᱝ ᱪᱟᱵᱟ ᱞᱮᱱᱠᱷᱟᱱ ᱟᱨᱦᱚᱸ ᱢᱤᱫᱴᱟᱝ ᱥᱮᱨᱢᱟ ᱥᱮᱴᱮᱨ ᱫᱷᱟᱹᱵᱤᱡ ᱛᱟᱺᱜᱤ ᱛᱟᱲᱟᱨᱮ ᱛᱟᱦᱮᱱ ᱦᱩᱭᱩᱜᱼᱟ ᱥᱟᱱᱟᱢ ᱦᱚᱲ ᱠᱚᱜᱮ᱾ ᱛᱤᱱᱟᱹᱜ ᱨᱟᱵᱟᱝ ᱵᱟᱹᱲᱛᱤᱜᱼᱟ, ᱠᱷᱮᱡᱩᱨ ᱫᱟᱨᱮ ᱠᱷᱚᱱ ᱩᱱᱟᱹᱜ ᱜᱮ ᱵᱟᱹᱲᱛᱤ ᱨᱟᱥᱟ ᱡᱚᱨᱚᱜᱼᱟ᱾ ᱨᱟᱵᱟᱝ ᱫᱤᱱ ᱥᱟᱱᱟᱢ ᱦᱚᱲ ᱜᱮ ᱦᱮᱲᱮᱢ ᱥᱤᱵᱤᱞ ᱠᱷᱮᱡᱩᱨ ᱨᱟᱥᱟ ᱧᱩ ᱠᱟᱛᱮᱫ ᱢᱚᱱᱮ ᱠᱚ ᱛᱤᱨᱯᱤᱫ ᱛᱟᱠᱚᱣᱟ᱾ ᱚᱱᱠᱟ ᱜᱮ ᱠᱷᱮᱡᱩᱨ ᱜᱩᱲ ᱦᱚᱸᱠᱚ ᱡᱚᱢᱟ ᱦᱚᱲ᱾ ᱯᱚᱥᱪᱤᱢ ᱢᱮᱫᱽᱱᱤᱯᱩᱨ ᱡᱮᱞᱟ ᱥᱟᱨ ᱥᱟᱹᱜᱩᱱ ᱠᱷᱚᱵᱚᱨᱤᱭᱟᱹ ᱯᱚᱥᱪᱤᱢ ᱢᱮᱫᱽᱱᱤᱯᱩᱨ ᱡᱮᱞᱟ ᱨᱮᱱᱟᱜ ᱥᱟᱞᱵᱚᱱᱤ ᱨᱮ, ᱡᱟᱦᱟᱸ ᱨᱮᱫᱚ ᱠᱷᱮᱡᱩᱨ ᱨᱟᱥᱟ ᱧᱟᱢᱚᱜ ᱠᱟᱱᱟ, ᱠᱷᱮᱡᱩᱨ ᱜᱩᱲ ᱠᱚ ᱵᱮᱱᱟᱣ ᱮᱫᱟ, ᱚᱸᱰᱮ ᱥᱮᱱ ᱠᱟᱛᱮᱫ ᱠᱷᱮᱡᱩᱨ ᱨᱟᱥᱟ ᱦᱚᱲ ᱠᱚ ᱧᱩᱭᱮᱫᱼᱟ, ᱠᱷᱮᱡᱩᱨ ᱜᱩᱲ ᱪᱮᱫ ᱞᱮᱠᱟᱛᱮ ᱢᱮᱦᱱᱚᱛᱤᱭᱟᱹ ᱠᱟᱹᱨᱤ ᱛᱮ ᱛᱮᱭᱟᱨ ᱟᱠᱟᱱᱟ, ᱚᱱᱟ ᱠᱷᱚᱵᱚᱨ ᱜᱮ ᱛᱩᱢᱟᱹᱞ ᱛᱚᱞᱟᱥ ᱟᱹᱜᱩ ᱟᱠᱟᱫ ᱵᱚᱱᱟᱭ᱾ ᱫᱮᱞᱟ ᱵᱚᱱ ᱥᱟᱱᱟᱢ ᱠᱚᱜᱮ ᱚᱱᱟ ᱵᱚᱱ ᱧᱮᱞ ᱜᱚᱫ ᱟᱸᱡᱚᱢ ᱜᱚᱫ ᱞᱮᱜᱮ᱾ ᱠᱷᱮᱡᱩᱨ ᱨᱟᱥᱟ ᱧᱩᱧᱩ ᱦᱚᱲ ᱟᱨ ᱠᱷᱮᱡᱩᱨ ᱜᱩᱲ ᱵᱮᱱᱟᱣ ᱢᱮᱦᱱᱚᱛᱤᱭᱟᱹ ᱦᱚᱲ ᱪᱮᱫ ᱠᱚᱠᱚ ᱞᱟᱹᱭ ᱮᱫᱟ, ᱚᱱᱟ ᱜᱮᱵᱚᱱ ᱧᱮᱞ ᱜᱚᱫ ᱟᱸᱡᱚᱢ ᱜᱚᱫ ᱞᱮᱜᱮ᱾ ᱯᱚᱥᱪᱤᱢ ᱢᱮᱫᱽᱱᱤᱯᱩᱨ ᱡᱮᱞᱟ ᱥᱟᱞᱵᱚᱱᱤ ᱠᱷᱚᱱ ᱥᱟᱹᱜᱩᱱ ᱠᱷᱚᱵᱚᱨᱤᱭᱟᱹ ᱥᱩᱨᱮᱱᱫᱨᱚᱱᱟᱛᱷ ᱦᱮᱢᱵᱨᱚᱢ᱾ এই যে আপনি আগুনে জ্বাল দিচ্ছেন, এটা আপনি কি করছেন? এটা গুড় বানানো হচ্ছে। কি গুড় এটা? খেজুর গুড়। খেজুর গুড় বানানো হচ্ছে। খেজুর গুড়। খেজুর গুড় কত করে বিক্রি করছেন? এমনি খুচরো আমরা বিক্রি করছি তোমার 90 টাকা, ঠিক আছে? হ্যাঁ। আর পাটালি টাটালি হচ্ছে, ওটা 180 টাকা কিলো নেওয়া হচ্ছে। এখানে খেজুর গুড় ছাড়া আর কি কি বিক্রি করছেন? এখানে খেজুর গুড় ছাড়া আর কিছু বিক্রি হয়নি, খেজুর গুড়, পাটালি এইসব বিক্রি হচ্ছে। রস তো দেখলাম, রস অনেকেই খাচ্ছে, রস। খাচ্ছে, রসও খেতে আসছে লোক। আপনার বাড়ি কোথায়? আমার বাড়ি বাঁকুড়া জেলা, যাদবনগর বাড়ি। কি নাম? মোহাম্মদ মল্লিক। আপনি কি এইভাবে প্রতি বছর এই গুড় করেন? হ্যাঁ, প্রতি বছর করি গুড়। মানে এই একই জায়গায় গুড় করেন, না বিভিন্ন জায়গায় আপনি ঘুরে ঘুরে করেন? না, এখানেই করি, শালবনিতেই থাকি, আর বিভিন্ন জায়গায় কোথায় ঘুরি না। দাও, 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 দাও। হয়? মুখে মাস্ক, মাথায় টুপি। লাও, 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 খাও। আনলবনি দিদি। খাও না। গুঁড়ো মুগ ডাল ঢালো না, গুঁড়ো মুগ ডাল। তুমি ডাল ঢেলে দাও না গো। সাদা বলতে এই ম্যাগের হয়ে গেছে দেখতে পাচ্ছ? এই জন্য তো সাদা। তোমরা কি সকাল সকাল রস খেতে এসেছিলে? সকাল সকাল রস খেতেই বেরিয়েছিলাম। কি রস খেলে এটা? খেজুর রস। কেমন লাগলো? খুবই ভালো। শীতকালে কি খেজুর রস খেতে ভালো লাগে? বলতে গেলে এটাই সকালবেলার একটা খুব আমেজের ইয়েতে খুব ভালো এটা। তোমার নাম কি? আমার নাম মনোজ ব্যানার্জি। আরও এখানে অনেককে পেয়েছি আমরা, এরাও খেজুর রস খেতে এসেছিল। হ্যাঁ, আপনি খেজুর রস খেলেন? হ্যাঁ, খেয়েছি আমি। কেমন লাগলো? হ্যাঁ, ভালোই লাগলো, খুবই ভালো। শীতকাল কি খেজুর রস খেতে কেমন লাগে? যেহেতু এটা একটা সিজনের ব্যাপার, তো এমনি আলাদা সিজনে তো আর পাওয়া যায় না খেজুর রস, শীতকালে পাওয়া যায়, তো এটা খাওয়ার জন্য আমেজটা তো এমনিতেও লাগে, এই আর কি। আর খেজুরের গুড় খেতে কেমন লাগে? খেজুর গুড় খেতে তো সবারই ভালো লাগে, আমারও ভালো লাগে। খেয়েছেন? হ্যাঁ, খেয়েছি, কেন খাবো না? আপনার নাম কি? আমার নাম সোমনাথ লোহার। এদিকে আরো দু একজনকে পেয়েছি, এইখানে কিন্তু দাদা দাঁড়িয়ে আছে, তাকে জিজ্ঞেস করি, আপনি কি খেজুর রস খেতে এসেছিলেন? হ্যাঁ, আমি খেজুর রস খেতে যাচ্ছিলাম। খেয়েছেন? হ্যাঁ, খেয়েছি। ক গ্লাস খেয়েছেন? আমাদের পুরো গ্লাস হিসাবে বলতে গেলে এখন এক গ্লাস খাওয়া হয়েছে। আপনি কি করেন? আমি আপাতত পড়াশোনা করছি। পড়াশোনা করছেন কলেজে? কলেজ। এই যে সকালবেলা একটা ভিন্ন আমেজ, ভিন্ন স্বাদের একটা সিজনের রস খেলেন, কেমন লাগলো? খেজুর রস অ্যাকচুয়ালি বলতে গেলে এটা শীতকালীন একটা, বলতে গেলে এটা বাঙালিরা খাওয়া মানে খুবই ভালো। এখন এটা কি করে বলবো যে মানে এটা সকালবেলায় খুবই ভালো খেতে লাগে, তার জন্য সবাই খেতে এসছে, আমরাও এলাম। কি নাম আপনার? দীপঙ্কর দাস। ᱱᱤᱛᱟᱜ ᱠᱷᱚᱵᱚᱨ ᱫᱚ ᱱᱤᱱᱟᱹᱜ ᱦᱟᱹᱨᱤᱡ ᱜᱮ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾